ᱜᱳᱵᱤᱱ ᱢᱩᱨᱢᱩ᱾ ᱛᱚ ᱛᱤᱦᱤᱧ ᱟᱭᱢᱟ ᱫᱤᱱ ᱯᱚᱨᱮ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ᱾ ᱱᱚᱣᱟ ᱫᱚ ᱚᱠᱚᱭ ᱰᱟᱱᱥ ᱭᱟ ᱵᱷᱤᱰᱤᱭᱳ, ᱚᱱᱠᱟ ᱮᱞᱵᱟᱢ ᱵᱷᱤᱰᱤᱭᱳ ᱵᱟᱝ ᱠᱟᱱᱟ᱾ ᱛᱚ ᱛᱤᱦᱤᱧ ᱟᱞᱮᱭᱟᱜ ᱵᱞᱚᱜ ᱠᱟᱱᱟ᱾ ᱛᱚ ᱢᱟᱱᱮ ᱪᱮᱫ ᱪᱤᱠᱟᱹᱭᱮᱱᱟ, ᱛᱚ ᱟᱹᱰᱤ ᱞᱟᱦᱟ ᱠᱷᱚᱱ ᱯᱨᱚᱵᱞᱮᱢ ᱤᱭᱟᱹᱛᱮ ᱵᱟᱹᱧ ᱥᱩᱴ ᱫᱟᱲᱮᱭᱟᱫᱟ᱾ ᱛᱚ ᱤᱧ ᱦᱮᱡ ᱟᱠᱟᱱᱟ ᱜᱩᱨᱩ ᱵᱟᱥᱟ᱾ ᱛᱚ ᱱᱚᱰᱮ ᱟᱞᱮᱭᱟᱜ ᱮᱞᱵᱟᱢ ᱥᱩᱴᱤᱝ᱾ ᱵᱟᱝ, ᱡᱚᱭᱯᱩᱨ, ᱡᱚᱭᱯᱩᱨ᱾ ᱥᱚᱨᱤ, ᱥᱚᱨᱤ, ᱥᱚᱨᱤ᱾ ᱡᱚᱭᱯᱩᱨ᱾ ᱡᱚᱭᱯᱩᱨ᱾ ᱛᱚ ᱱᱚᱰᱮ ᱟᱞᱮᱭᱟᱜ ᱮᱞᱵᱟᱢ ᱥᱩᱴᱤᱝ ᱢᱮᱱᱟᱜᱼᱟ᱾ ᱮᱞᱵᱟᱢ ᱥᱩᱴᱤᱝ ᱢᱮᱱᱟᱜᱼᱟ, ᱟᱫᱚ ᱚᱱᱟ ᱠᱷᱟᱹᱛᱤᱨ ᱛᱮ ᱱᱚᱰᱮ ᱦᱮᱡ ᱦᱩᱭ ᱠᱟᱱᱟ᱾ ᱟᱫᱚ ᱤᱧ ᱠᱟᱱ ᱜᱤᱭᱟᱹᱧ ᱱᱚᱣᱟ ᱮᱞᱵᱟᱢ ᱨᱮᱱ ᱠᱳᱨᱤᱭᱳᱜᱨᱟᱯᱷᱟᱨ᱾ ᱤᱧ ᱫᱚ ᱡᱚᱛᱚ ᱚᱞᱨᱟᱣᱩᱱᱰ᱾ ᱛᱤᱦᱤᱧ ᱪᱮᱫ ᱦᱩᱭᱮᱱ ᱛᱟᱞᱮᱭᱟ, ᱢᱟᱱᱮ ᱛᱤᱦᱤᱧ ᱟᱞᱮ ᱥᱚᱯᱤᱝ ᱞᱮ ᱪᱟᱞᱟᱜ ᱠᱟᱱᱟ᱾ ᱛᱚ ᱟᱞᱮ ᱰᱟᱱᱥ ᱴᱤᱢ ᱤᱫᱤ ᱠᱟᱛᱮ ᱞᱮ ᱪᱟᱞᱟᱜ ᱠᱟᱱᱟ᱾ ᱛᱚ ᱟᱞᱮ ᱰᱟᱱᱥ ᱴᱤᱢ ᱵᱚᱱ ᱧᱮᱞ ᱠᱚᱣᱟ᱾ ᱱᱩᱭ ᱫᱚ ᱦᱩᱭᱩᱜ ᱠᱟᱱᱟ ᱦᱟᱯᱱᱟ᱾ ᱦᱟᱯᱱᱟ ᱢᱩᱨᱢᱩ᱾ ᱦᱟᱯᱱᱟ ᱢᱩᱨᱢᱩ, ᱱᱩᱭ ᱦᱩᱭᱩᱜ ᱠᱟᱱᱟ ᱦᱟᱯᱱᱟ ᱢᱩᱨᱢᱩ᱾ ᱟᱨ ᱟᱞᱮ ᱴᱤᱢ ᱢᱮᱱᱟᱜ ᱠᱚᱣᱟ, ᱟᱯᱮ ᱥᱚᱞᱚᱜ ᱯᱮ᱾ ᱡᱚᱦᱟᱨ ᱢᱮ᱾ ᱡᱚᱦᱟᱨ, ᱤᱧ ᱫᱚ ᱢᱚᱫᱚᱱ ᱢᱳᱦᱚᱱ ᱵᱟᱥᱠᱮ᱾ ᱡᱚᱦᱟᱨ, ᱤᱧᱟᱹᱜ ᱧᱩᱛᱩᱢ ᱫᱚ ᱵᱤᱠᱤ ᱦᱟᱸᱥᱫᱟ᱾ ᱟᱨ ᱧᱩᱛᱩᱢ ᱞᱟᱹᱭ ᱛᱟᱯᱮ ᱢᱮᱰᱟᱢ ᱠᱚ᱾ ᱡᱚᱦᱟᱨ, ᱦᱮᱞᱮᱱᱟ ᱦᱮᱢᱵᱨᱚᱢ᱾ ᱦᱮᱞᱮᱱᱟ ᱦᱮᱢᱵᱨᱚᱢ ᱱᱟᱥᱮᱭᱟᱜ ᱨᱚᱲ ᱠᱮᱫᱟ᱾ ᱟᱨ ᱦᱟᱭ, ᱤᱧᱟᱹᱜ ᱧᱩᱛᱩᱢ ᱫᱚ ᱨᱚᱧᱡᱤᱞᱟ ᱢᱟᱨᱰᱤ᱾ ᱨᱚᱧᱡᱤᱞᱟ ᱢᱟᱨᱰᱤ᱾ ᱟᱨ ᱞᱟᱹᱭ ᱛᱟᱵᱚᱱ ᱯᱮ ᱧᱩᱛᱩᱢ, ᱟᱞᱚ ᱯᱮ ᱞᱟᱡᱟᱜᱼᱟ ᱡᱚᱛᱚ ᱦᱚᱲ ᱜᱮ᱾ ᱦᱟᱭ ᱯᱮ ᱢᱤᱫ ᱫᱚᱢ ᱠᱟᱛᱮ ᱫᱚ᱾ ᱦᱟᱭ, ᱤᱧᱟᱹᱜ ᱧᱩᱛᱩᱢ ᱥᱟᱱᱵᱤ ᱴᱩᱰᱩ᱾ ᱟᱨ ᱟᱵᱮᱱ, ᱟᱵᱮᱱ ᱞᱟᱦᱟ ᱞᱟᱦᱟ ᱛᱮᱵᱮᱱ ᱪᱟᱞᱟᱜ ᱠᱟᱱᱟ᱾ ᱧᱩᱛᱩᱢ ᱞᱩᱠᱷᱤ ᱦᱮᱢᱵᱨᱚᱢ᱾ ᱟᱨ ᱟᱢ ᱫᱚ ᱚᱠᱟᱛᱮ ᱫᱮᱭᱟ ᱠᱟᱛᱮ ᱢᱚᱦᱰᱟᱣ ᱠᱟᱱᱟ? ᱱᱚᱛᱮ ᱟᱹᱪᱩᱨ ᱜᱚᱫᱚᱜ ᱢᱮ, ᱧᱩᱛᱩᱢ ᱞᱟᱹᱭ ᱜᱚᱫ ᱢᱮ᱾ ᱞᱟᱹᱭ ᱢᱮ ᱱᱟ᱾ ᱚᱠᱟ ᱥᱮᱫ ᱮᱢ ᱞᱩᱴᱤ ᱵᱟᱲᱟᱭ ᱠᱟᱱᱟ? ᱞᱟᱹᱭ ᱜᱚᱫ ᱢᱮ ᱩᱥᱟᱹᱨᱟ ᱱᱟ᱾ ᱢᱟ, ᱧᱩᱛᱩᱢ ᱵᱚᱞᱮ ᱵᱟᱭ ᱞᱟᱹᱭᱟ᱾ ᱵᱟᱠᱷᱟᱡ ᱪᱤᱠᱟᱛᱮ ᱛᱚᱵᱮ ᱧᱩᱛᱩᱢ ᱞᱟᱹᱭ ᱢᱮ᱾ ᱦᱮᱸ, ᱟᱫᱚᱧ ᱞᱟᱹᱭᱟ᱾ ᱦᱮᱸ, ᱡᱚᱦᱟᱨ ᱜᱮ, ᱤᱧᱟᱹᱜ ᱢᱤᱱᱩ ᱴᱩᱰᱩ᱾ ᱢᱤᱱᱩ ᱴᱩᱰᱩ᱾ ᱟᱨ ᱱᱩᱭᱟᱜ ᱧᱩᱛᱩᱢ? ᱦᱟᱭ, ᱤᱧᱟᱹᱜ ᱧᱩᱛᱩᱢ ᱯᱨᱮᱢᱤᱠᱟ ᱴᱩᱰᱩ᱾ ᱯᱨᱮᱢᱤᱠᱟ ᱴᱩᱰᱩ᱾ ᱯᱨᱮᱢᱤᱠᱟ ᱴᱩᱰᱩ᱾ ᱳ, ᱥᱚᱨᱤ᱾ ᱟᱨᱦᱚᱸ ᱢᱮᱱᱟᱜ ᱠᱚ ᱛᱟᱞᱮᱭᱟ, ᱟᱭᱢᱟ ᱴᱤᱢ ᱢᱮᱱᱟᱜ ᱠᱚ ᱛᱟᱞᱮᱭᱟ, ᱛᱚ ᱵᱟᱝ ᱠᱚ ᱦᱮᱡ ᱠᱟᱱᱟ, ᱩᱱᱠᱩ ᱢᱤᱫ ᱜᱷᱟᱹᱲᱤᱡ ᱵᱚᱱ ᱛᱟᱺᱜᱤ ᱠᱚᱣᱟ, ᱟᱨ ᱵᱟᱝᱠᱷᱟᱱ ᱠᱚ ᱨᱟᱸᱜᱟᱣ ᱵᱚᱱᱟ᱾ ᱦᱳᱭ, ᱦᱚᱯᱱᱟ ᱵᱨᱚ, ᱛᱚ ᱫᱟᱜ ᱮ ᱟᱹᱜᱩᱭᱮᱫ ᱠᱟᱱ ᱛᱟᱞᱮᱭᱟ᱾ ᱱᱤᱜᱟ, ᱱᱤᱜᱟ᱾ ᱫᱚᱠᱟᱱ ᱨᱮ ᱞᱟᱹᱜᱤᱫ ᱫᱟᱜ ᱮ ᱟᱹᱜᱩᱭᱮᱫ ᱠᱟᱱ ᱛᱟᱞᱮᱭᱟ᱾ ᱛᱷᱚᱲᱟ ᱠᱩᱲᱤ ᱦᱚᱲ ᱞᱮᱠᱟ ᱛᱟᱲᱟᱢ ᱢᱮ᱾ ᱱᱟᱭᱤᱥ, ᱱᱟᱭᱤᱥ᱾ ᱚᱠᱟᱨᱮᱢ ᱤᱫᱤᱭᱮᱫᱟ? ᱫᱚᱠᱟᱱ ᱛᱮ ᱫᱟᱫᱟ᱾ ᱫᱚᱠᱟᱱ ᱛᱮ᱾ ᱠᱩᱞᱤᱢ ᱪᱤᱠᱟ ᱞᱟᱹᱜᱤᱫ ᱮᱢ ᱤᱫᱤᱭᱮᱫᱟ? ᱪᱤᱠᱟ ᱞᱟᱹᱜᱤᱫ ᱮᱢ ᱤᱫᱤᱭᱮᱫᱟ? ᱚᱸᱰᱮ ᱫᱚᱠᱟᱱ ᱨᱮᱢ ᱤᱫᱤ ᱦᱚᱴᱚ ᱠᱟᱜ ᱠᱟᱱᱟ? ᱦᱩᱭᱱᱟ, ᱦᱚᱸ, ᱚᱸᱰᱮ ᱜᱮ ᱩᱰᱩᱠ ᱮᱫᱟ᱾ ᱚᱸᱰᱮ᱾ ᱛᱚ ᱦᱚᱸᱜᱼᱚᱭ ᱛᱚ ᱟᱞᱮ ᱦᱟᱭ ᱨᱳᱰ ᱞᱮ ᱛᱤᱭᱟᱹᱜ ᱠᱮᱜᱼᱟ᱾ ᱱᱚᱣᱟ ᱠᱚ ᱢᱮᱛᱟᱜᱼᱟ ᱦᱟᱭ road, high road, double line, four line, four line ᱠᱟᱱᱟ᱾ ᱛᱚ ᱟᱞᱮ ᱞᱮ ᱪᱟᱞᱟᱜ ᱠᱟᱱᱟ ᱵᱤᱥᱢᱟᱹᱨᱤ ᱵᱟᱡᱟᱨ᱾ ᱦᱟᱞᱠᱟ ᱥᱚᱯᱤᱝ ᱢᱮᱱᱟᱜᱼᱟ, ᱞᱮᱰᱤᱥ ᱪᱮᱫ ᱠᱚ ᱵᱟᱝ ᱠᱚ ᱥᱚᱯᱤᱝᱚᱜ ᱞᱟᱹᱜᱤᱫ ᱵᱚᱞᱮ᱾ ᱟᱫᱚ ᱚᱱᱟ ᱠᱷᱟᱹᱛᱤᱨ ᱞᱮ ᱪᱟᱞᱟᱜ ᱠᱟᱱᱟ᱾ ᱧᱮᱞᱮᱫ ᱠᱟᱱ ᱜᱮᱭᱟ ᱯᱮ, ᱱᱚᱣᱟ ᱯᱷᱳᱨ ᱞᱟᱭᱤᱱ ᱠᱟᱱᱟ, ᱱᱚᱣᱟ ᱜᱟᱹᱰᱤ, ᱱᱚᱣᱟ ᱯᱷᱳᱨ ᱞᱟᱭᱤᱱ᱾ ᱚᱴᱳ ᱦᱤᱡᱩᱜ ᱠᱟᱱᱟ᱾ ᱳᱭ, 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 ᱟᱢ ᱪᱮᱫ ᱮᱢ ᱪᱤᱠᱟᱹᱭᱮᱫᱟ ᱱᱚᱰᱮ? ᱟᱢ ᱫᱚ ᱪᱮᱫ ᱮᱢ ᱪᱤᱠᱟᱹᱭᱮᱫᱼᱟ ᱱᱚᱰᱮ? ᱩᱱᱤ ᱯᱩᱨᱟᱹᱭ ᱛᱟᱭᱚᱢ ᱠᱟᱱ ᱛᱟᱦᱮᱱ ᱛᱟᱞᱮᱭᱟ, ᱱᱩᱭ ᱯᱩᱨᱟᱹᱭ ᱛᱟᱭᱚᱢ ᱠᱟᱱ ᱛᱟᱦᱮᱱ᱾ ᱧᱩᱛᱩᱢ ᱞᱟᱹᱭ ᱛᱟᱢ᱾ ᱤᱧᱟᱹᱜ ᱫᱚ ᱫᱤᱯᱚᱠ ᱦᱟᱸᱥᱫᱟ᱾ ᱛᱚ ᱤᱧ ᱫᱚ ᱥᱟᱭᱤᱰ ᱰᱮᱱᱥ ᱨᱮ ᱢᱮᱱᱟᱧ ᱛᱟᱞᱮᱭᱟ ᱵᱚᱨᱛᱚᱢᱟᱱ᱾ ᱥᱴᱟᱨᱴ᱾ ᱵᱟᱝ ᱫᱚ ᱟᱠᱟᱞ ᱛᱮ, ᱵᱟᱝ ᱫᱚ ᱥᱟᱶᱟᱭ ᱛᱮ, ᱦᱟᱲᱟᱢ ᱡᱟᱶᱟᱭ ᱨᱮ ᱡᱩᱨᱤᱢ ᱯᱟᱲᱟᱣᱮᱱᱟ᱾ ᱵᱟᱹᱭ ᱵᱟᱹᱭ ᱵᱟᱹᱭ᱾ ᱫᱟᱧ ᱦᱤᱲᱤᱧ ᱠᱮᱫ ᱛᱟᱢᱟ᱾ ᱛᱟᱲᱟᱢ ᱯᱤᱪᱷᱩ ᱡᱩᱨᱤ ᱫᱷᱟᱢᱯᱩᱞᱚᱜ ᱠᱟᱱ᱾ ᱦᱚᱸᱜᱼᱚᱭ ᱛᱚ ᱟᱞᱮ ᱱᱤᱛᱚᱜ ᱵᱟᱡᱟᱨ ᱞᱮ ᱵᱚᱞᱚᱭᱮᱱᱟ᱾ ᱵᱟᱡᱟᱨ ᱞᱮ ᱵᱚᱞᱚᱭᱮᱱᱟ, ᱢᱟᱨᱠᱮᱴ ᱞᱮ ᱛᱤᱭᱳᱜ ᱠᱮᱫᱟ, ᱵᱤᱥᱢᱟᱹᱨᱤ ᱵᱟᱡᱟᱨ᱾ ᱛᱚ ᱚᱱᱟ ᱵᱤᱥᱢᱟᱹᱨᱤ ᱵᱟᱡᱟᱨ ᱞᱮ ᱛᱤᱭᱳᱜ ᱠᱮᱜᱼᱟ᱾ ᱟᱫᱚ ᱚᱸᱰᱮ ᱜᱮ ᱧᱮᱞᱚᱜᱼᱟ ᱪᱮᱫ ᱪᱮᱫ ᱠᱚᱞᱮ ᱥᱚᱯᱤᱝᱮᱜᱼᱟ᱾ ᱦᱟᱭ᱾ ᱦᱮᱞᱳ᱾ ᱛᱚ ᱧᱮᱞᱟᱵᱚᱱ ᱪᱮᱫ ᱪᱮᱫ ᱠᱚ ᱥᱚᱯᱤᱝ ᱦᱩᱭᱩᱜ ᱠᱟᱱᱟ᱾ ᱱᱚᱜᱼᱚᱭ ᱛᱚ ᱟᱞᱮ ᱫᱚᱠᱟᱱ ᱞᱮ ᱦᱮᱡ ᱥᱮᱴᱮᱨ ᱠᱟᱱᱟ, ᱫᱚᱠᱟᱱ ᱞᱮ ᱵᱚᱞᱚ ᱠᱟᱱᱟ ᱚᱸᱰᱮ᱾ ᱦᱟᱭ, ᱢᱮᱛᱟ ᱠᱚ ᱫᱚ ᱦᱟᱭ᱾ ᱛᱚ ᱱᱩᱠᱩ ᱠᱚ ᱧᱮᱞᱮᱫᱼᱟ ᱪᱮᱫ ᱪᱮᱫ ᱠᱚ ᱞᱟᱜᱟᱜ ᱠᱟᱱᱟ᱾ ᱪᱮᱫ ᱪᱮᱫ ᱠᱚᱠᱚ ᱠᱤᱨᱤᱧᱮᱜᱼᱟ᱾ ᱵᱟᱝ ᱠᱩᱞᱤ ᱠᱚ ᱚᱠᱟᱴᱟᱜ ᱪᱚᱭᱮᱥ᱾ ᱢᱟ ᱚᱠᱟᱴᱟᱜ? ᱨᱮᱰᱟᱜ ᱜᱮ ᱵᱟᱝ? ᱢᱟ ᱨᱮᱰ ᱠᱷᱟᱡ ᱨᱮᱰ ᱜᱮ᱾ ᱨᱮᱰ ᱜᱮ ᱪᱮᱫᱟᱜ ᱪᱮ ᱞᱟᱭᱤᱴ ᱠᱟᱞᱟᱨ ᱠᱟᱱᱟ ᱵᱟᱝ? ᱦᱮᱸ᱾ ᱱᱚᱣᱟ ᱤᱭᱟᱹ ᱫᱚ ᱦᱳᱣᱟᱭᱤᱴ ᱟᱜ ᱫᱚ ᱩᱱᱟᱹᱜ ᱢᱚᱡᱽ ᱵᱟᱝ ᱧᱮᱞᱚᱜᱼᱟ᱾ ᱰᱟᱝᱜᱚᱨ, ᱰᱟᱝᱜᱚᱨ᱾ ᱟᱨ ᱱᱮᱠᱞᱮᱥ ᱵᱟᱝ ᱧᱮᱞᱚᱜᱼᱟ? ᱦᱚᱯᱚᱱ ᱜᱮ᱾ ᱢᱟᱢᱟ ᱠᱚ ᱯᱮ ᱧᱩᱛᱩᱢᱚᱜ ᱠᱟᱱᱟ᱾ ᱟᱨ ᱢᱟ ᱞᱟᱹᱭ ᱯᱮ, ᱚᱠᱚᱭ ᱠᱚ ᱪᱮᱫ ᱠᱚᱯᱮ ᱤᱫᱤᱭᱮᱫᱟ? ᱡᱩᱛᱩᱜᱼᱟ ᱢᱮᱱᱟ? ᱢᱟ, ᱢᱟ, ᱟᱯᱮ ᱥᱩᱴᱤᱝ ᱯᱮ, ᱵᱨᱚ᱾ ᱟᱞᱟᱝ ᱡᱟᱦᱟᱱᱟᱜ ᱞᱟᱝ ᱜᱟᱞᱢᱟᱨᱟᱜᱼᱟ᱾ ᱡᱟᱦᱟᱱᱟᱜ ᱞᱟᱝ ᱜᱟᱞᱢᱟᱨᱟᱜᱼᱟ᱾ ᱚᱠᱚᱭ ᱦᱚᱸ ᱵᱟᱯᱮ ᱪᱚᱭᱮᱥ ᱫᱟ, ᱪᱮᱫ ᱟᱫᱚ ᱛᱟᱭᱚᱢ ᱛᱮᱫᱚ ᱯᱮ ᱪᱤᱠᱟᱹᱭᱟ? ᱱᱩᱠᱩ ᱠᱚ ᱥᱩᱴᱤᱝ ᱫᱟ, ᱟᱞᱮ ᱫᱚ ᱠᱷᱟᱹᱞᱤ ᱞᱮ ᱵᱚᱞᱚ ᱟᱠᱟᱱᱟ ᱢᱚᱦᱤᱞᱟ ᱜᱮᱨᱮᱡᱽ᱾ ᱱᱚᱣᱟ ᱠᱚ ᱢᱮᱛᱟᱜᱼᱟ ᱢᱚᱦᱤᱞᱟ ᱜᱮᱨᱮᱡᱽ᱾ ᱢᱟᱱᱮ ᱢᱚᱦᱤᱞᱟ ᱜᱮᱨᱮᱡᱽ ᱫᱚ ᱪᱮᱫ ᱞᱮᱠᱟ? ᱱᱚᱸᱰᱮ ᱫᱚ ᱞᱮᱰᱤᱥ ᱥᱟᱢᱟᱱ ᱡᱚᱛᱚᱣᱟᱜ ᱧᱟᱢᱚᱜᱼᱟ, ᱚᱱᱟ ᱠᱷᱟᱹᱛᱤᱨ᱾ ᱦᱮᱸ᱾ ᱛᱚ, ᱧᱮᱞᱮᱫ ᱠᱟᱱ ᱜᱮᱭᱟ, ᱡᱚᱛᱚ ᱧᱟᱢᱚᱜᱼᱟ ᱱᱚᱸᱰᱮ, ᱡᱚᱛᱚ ᱥᱟᱢᱟᱱ ᱞᱮᱰᱤᱥᱟᱜ᱾ ᱱᱩᱠᱩ ᱞᱮᱰᱤᱥ ᱠᱚ ᱱᱚᱸᱰᱮ, ᱚᱸᱰᱮ ᱞᱮᱰᱤᱥ ᱠᱚ ᱥᱚᱯᱤᱝᱚᱜ ᱠᱟᱱᱟ, ᱟᱨ ᱱᱚᱸᱰᱮ ᱞᱮᱰᱤᱥᱟᱜ ᱥᱟᱢᱟᱱ ᱢᱮᱱᱟᱜᱼᱟ, ᱦᱟᱸᱰᱮ ᱠᱚ ᱫᱚᱠᱟᱱ ᱨᱮ ᱧᱮᱞ ᱠᱚ ᱯᱮ᱾ ᱡᱚᱦᱟᱨ᱾ ᱡᱚᱦᱟᱨ᱾ ᱪᱮᱛᱟᱱ ᱨᱮ ᱯᱷᱮᱱ ᱟᱹᱰᱤ ᱵᱟᱲᱤᱭᱟ ᱟᱹᱪᱩᱨᱚᱜ ᱠᱟᱱᱟ ᱛᱚ᱾ ᱟᱹᱰᱤ ᱢᱚᱡᱟ, ᱦᱮᱸ? ᱦᱮᱸ᱾ ᱪᱤᱠᱟᱹᱭᱱᱟᱢ? ᱪᱮᱫ ᱪᱤᱠᱟᱹᱭᱱᱟᱢ? ᱢᱟ, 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 ᱥᱚᱯᱤᱝ ᱯᱮ, ᱟᱹᱰᱤ ᱵᱟᱝ᱾ ᱦᱮᱸ, ᱱᱚᱸᱰᱮ ᱟᱨᱚ ᱠᱚ ᱦᱮᱡ ᱟᱠᱟᱱ ᱛᱟᱞᱮᱭᱟ, ᱱᱚᱸᱰᱮ ᱥᱚᱯᱤᱝ᱾ ᱟᱫᱚ ᱥᱚᱯᱤᱝ ᱥᱚᱯᱤᱝ ᱛᱮ ᱟᱹᱰᱤ ᱞᱮ ᱧᱤᱫᱟᱹᱭᱮᱱᱟ, ᱛᱚ ᱚᱱᱟ ᱠᱷᱟᱹᱛᱤᱨ ᱱᱚᱸᱰᱮ ᱜᱮ ᱵᱷᱤᱰᱤᱭᱳᱧ ᱮᱱᱰ ᱫᱟ᱾ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱥᱮᱭᱟᱨ ᱯᱮ, ᱠᱚᱢᱮᱱᱴ ᱯᱮ ᱟᱨ ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱞᱟᱞ ᱜᱷᱟᱱᱴᱤ ᱡᱟᱹᱨᱩᱲ ᱯᱮ ᱫᱟᱵᱟᱣᱟ᱾ ᱟᱨ ᱞᱟᱞ ᱵᱮᱞ ᱜᱷᱟᱱᱴᱤ, ᱟᱨ ᱵᱮᱞ ᱟᱭᱠᱚᱱ ᱜᱷᱟᱱᱴᱤ ᱡᱟᱹᱨᱩᱲ ᱯᱮ ᱫᱟᱵᱟᱣᱟ, ᱡᱮᱢᱚᱱ ᱱᱮᱠᱥᱴ ᱵᱷᱤᱰᱤᱭᱳ ᱟᱨᱚ ᱯᱮ ᱧᱮᱞ ᱯᱟᱲᱟᱜ ᱢᱟ᱾ ᱱᱚᱸᱰᱮ ᱜᱮᱞᱮ ᱮᱱᱰ ᱫᱟ ᱵᱷᱤᱰᱤᱭᱳ᱾ ᱵᱟᱭ᱾